ᱚᱫᱩᱞ ᱢᱮᱱᱠᱷᱟᱱ ᱢᱤᱫᱴᱟᱝ ᱩᱪᱤᱛ ᱡᱟᱭᱜᱟ ᱨᱮ ᱛᱟᱦᱮᱱᱟ᱾ ᱩᱱᱤ ᱡᱟᱦᱟᱸ ᱨᱮᱜᱮ ᱛᱟᱦᱮᱸ ᱦᱚᱪᱚᱣᱟᱱ, ᱟᱹᱞᱤᱧᱟᱜ ᱰᱟᱦᱟᱨ ᱡᱟᱹᱱᱩᱢ ᱫᱚᱞᱤᱧ ᱚᱪᱚᱜ ᱜᱮᱭᱟ᱾ ᱫᱟᱫᱟ, ᱤᱧᱟᱹᱝ ᱫᱚ ᱮᱢ ᱠᱟᱹᱛᱤᱧ ᱵᱮᱱ, ᱟᱹᱰᱤ ᱨᱮ ᱛᱷᱟᱱᱟ ᱠᱷᱚᱱᱤᱧ ᱩᱰᱩᱝ ᱠᱟᱱᱟ᱾ ᱦᱮᱸ? ᱦᱮᱸ, ᱪᱚᱭᱚᱱ, ᱦᱮᱸ? ᱤᱧᱟᱹᱜ ᱰᱨᱟᱭᱟᱨ ᱨᱮ ᱴᱟᱠᱟ ᱢᱮᱱᱟᱜᱼᱟ᱾ ᱟᱪᱪᱷᱟ᱾ 10,000 ᱴᱟᱠᱟ ᱩᱱᱤ ᱮᱢᱟᱭ ᱢᱮ᱾ ᱴᱷᱤᱠ ᱢᱮᱱᱟᱜᱼᱟ᱾ ᱢᱟᱛᱨᱚ 10,000 ᱴᱟᱠᱟ? ᱩᱱ ᱢᱟᱨᱟᱝ ᱢᱤᱫᱴᱮᱱ ᱯᱨᱚᱢᱳᱴᱟᱨ ᱮ ᱠᱷᱩᱱ ᱮᱱᱟ, ᱩᱱᱤᱭᱟᱜ ᱠᱮᱥ ᱯᱚᱴᱚᱢ ᱦᱩᱭᱩᱜᱼᱟ ᱛᱚ᱾ ᱚᱱᱛᱚᱛᱚ 25,000 ᱴᱟᱠᱟ ᱫᱮᱱ᱾ 25,000? ᱦᱮᱸ? ᱪᱮᱫᱟᱜ? ᱟᱢᱜᱮ ᱦᱤᱥᱟᱹᱵ ᱠᱟᱛᱮ ᱧᱮᱞ ᱢᱮ ᱥᱮᱨ, ᱱᱚᱣᱟ ᱠᱮᱥ ᱤᱧ ᱢᱤᱫᱴᱟᱝ ᱯᱷᱟᱭᱤᱞ ᱛᱮ ᱯᱚᱴᱚᱢ ᱦᱩᱭᱩᱜ ᱛᱤᱧᱟᱹ ᱛᱚ᱾ ᱤᱧᱟᱹᱝ ᱛᱟᱭᱱᱚᱢ ᱛᱮ ᱵᱟᱨᱭᱟ ᱥᱟᱵ ᱤᱱᱥᱯᱮᱠᱴᱚᱨ ᱵᱟᱨᱭᱟ ᱯᱷᱟᱭᱤᱞ ᱛᱮᱠᱤᱱ ᱯᱚᱴᱚᱢᱟ᱾ ᱚᱱᱟ ᱛᱟᱭᱱᱚᱢ ᱟᱨᱦᱚᱸ ᱯᱩᱱᱭᱟ ᱮᱥᱤᱥᱴᱮᱱᱴ ᱥᱟᱵ ᱤᱱᱥᱯᱮᱠᱴᱚᱨ ᱱᱚᱣᱟ ᱠᱮᱥ ᱫᱚ ᱯᱩᱱᱭᱟ ᱯᱷᱟᱭᱤᱞ ᱛᱮᱠᱚ ᱯᱚᱴᱚᱢᱟ᱾ ᱢᱟᱱᱮ ᱯᱚᱴᱚᱢ ᱪᱮᱛᱟᱱ ᱵᱟᱢ ᱯᱚᱴᱚᱢ ᱞᱮᱠᱷᱟᱱ ᱚᱱᱟ ᱠᱮᱥ ᱫᱚ ᱯᱷᱟᱭᱤᱞ ᱠᱷᱚᱱ ᱥᱩᱲᱩᱛ ᱠᱟᱹᱭᱛᱮ ᱞᱮᱸᱡᱮᱨ ᱩᱰᱩᱠᱚᱜᱼᱟ᱾ ᱫᱮᱱ ᱥᱮᱨ, 25,000 ᱴᱟᱠᱟ ᱫᱮᱱ᱾